ᱥᱟᱱᱟᱢ ᱠᱚᱜᱮ ᱡᱚᱦᱟᱨ᱾ ᱢᱤᱫᱴᱟᱝ ᱥᱳᱥᱟᱭᱴᱤ ᱥᱮ ᱥᱚᱢᱟᱡᱽ ᱩᱱᱜᱮ ᱰᱮᱵᱷᱞᱚᱯᱢᱮᱱᱴ ᱵᱚᱱ ᱞᱟᱹᱭᱟ, ᱡᱚᱠᱷᱚᱱ ᱚᱱᱟ ᱥᱚᱢᱟᱡᱽ ᱨᱮᱱ ᱢᱮᱠᱥᱤᱢᱟᱢ ᱦᱚᱲ ᱴᱷᱮᱱ ᱮᱰᱩᱠᱮᱥᱚᱱ ᱥᱟᱶ ᱥᱟᱶᱛᱮ ᱠᱟᱹᱣᱰᱤ ᱛᱟᱦᱮᱱᱟ᱾ ᱛᱚ ᱵᱚᱭᱦᱟ ᱠᱚ, ᱠᱟᱹᱣᱰᱤ ᱟᱨᱡᱟᱣ ᱨᱮᱱᱟᱜ ᱫᱚ ᱵᱟᱨᱭᱟ ᱨᱚᱠᱚᱢ ᱯᱨᱚᱥᱮᱥ ᱢᱮᱱᱟᱜᱼᱟ᱾ ᱢᱤᱫ ᱫᱚ ᱦᱩᱭᱩᱜ ᱠᱟᱱᱟ ᱡᱚᱵ ᱥᱮ ᱪᱟᱹᱠᱨᱤ ᱵᱟᱹᱠᱨᱤ, ᱟᱨ ᱢᱤᱫ ᱫᱚ ᱦᱩᱭᱩᱜ ᱠᱟᱱᱟ ᱵᱤᱡᱽᱱᱮᱥ᱾ ᱛᱚ ᱵᱚᱭᱦᱟ ᱠᱚ, ᱤᱧ ᱫᱚ ᱡᱮᱦᱮᱛᱩ ᱵᱤᱡᱽᱱᱮᱥ ᱨᱤᱞᱮᱵᱷᱮᱱᱴ ᱠᱟᱛᱷᱟ ᱵᱟᱨᱛᱟ ᱠᱚᱧ ᱞᱟᱹᱭᱟ, ᱛᱮᱦᱮᱧᱟᱜ ᱱᱚᱣᱟ ᱵᱷᱤᱰᱤᱭᱳ ᱨᱮᱫᱚ ᱤᱧ ᱫᱩᱧ ᱢᱮᱛᱟ ᱯᱮᱭᱟ, ᱢᱤᱫᱴᱟᱝ ᱵᱤᱡᱽᱱᱮᱥ ᱪᱤᱠᱟᱹ ᱠᱟᱛᱮ ᱵᱚᱱ ᱥᱴᱟᱨᱴᱟ, ᱢᱤᱫᱴᱟᱝ ᱦᱩᱰᱤᱧ ᱛᱟᱢ ᱢᱟᱨᱟᱝ ᱛᱟᱢ ᱡᱟᱦᱟᱸ ᱞᱮᱠᱟᱱᱟᱜ ᱜᱮ ᱵᱤᱡᱽᱱᱮᱥ ᱪᱤᱠᱟᱹ ᱠᱟᱛᱮ ᱵᱚᱱ ᱮᱦᱚᱵᱟ ᱥᱮ ᱥᱴᱟᱨᱴ ᱟᱵᱚᱱ᱾ ᱟᱹᱰᱤ ᱦᱚᱲᱟᱜ ᱜᱮ ᱱᱚᱣᱟ ᱠᱩᱠᱞᱤ ᱛᱟᱦᱮᱱ ᱜᱮᱭᱟ ᱡᱮ, "ᱫᱟᱫᱟ, ᱢᱤᱫᱴᱟᱝ ᱵᱤᱡᱽᱱᱮᱥ ᱤᱧ ᱪᱤᱠᱟᱹ ᱠᱟᱛᱮᱧ ᱮᱦᱚᱵ ᱫᱟᱲᱮᱭᱟᱜᱼᱟ ᱥᱮ ᱥᱴᱟᱨᱴ ᱫᱟᱲᱮᱭᱟᱜᱼᱟᱹᱧ ᱪᱤᱠᱟᱹ ᱠᱟᱛᱮ? ᱪᱮᱫ ᱪᱮᱫ ᱠᱚ ᱠᱚᱨᱟᱣ ᱦᱩᱭᱩᱜ ᱛᱤᱧᱟᱹ? ᱯᱳᱭᱞᱳ ᱪᱮᱫ ᱠᱟᱹᱢᱤᱧ ᱠᱚᱨᱟᱣᱟ, ᱚᱱᱟ ᱛᱟᱭᱚᱢ ᱪᱮᱫ ᱤᱧ ᱠᱚᱨᱟᱣᱟ?" ᱛᱚ ᱤᱧ ᱛᱮᱦᱮᱧ ᱱᱚᱣᱟ ᱵᱷᱤᱰᱤᱭᱳ ᱛᱟᱞᱟᱛᱮ ᱤᱧ ᱚᱱᱟ ᱠᱚ ᱯᱩᱨᱟᱹᱯᱩᱨᱤ ᱰᱤᱴᱮᱞᱥ ᱤᱧ ᱢᱮᱛᱟ ᱯᱮᱭᱟ᱾ ᱤᱧ ᱚᱱᱠᱟᱱ ᱟᱭᱢᱟ ᱢᱟᱨᱟᱝ ᱢᱟᱨᱟᱝ ᱵᱤᱡᱽᱱᱮᱥᱢᱮᱱ, ᱛᱟᱨᱯᱚᱨᱮ ᱮᱱᱴᱟᱨᱯᱨᱮᱱᱤᱭᱚᱨ ᱠᱚᱣᱟᱜ ᱵᱷᱤᱰᱤᱭᱳ ᱠᱚ ᱧᱮᱞ ᱠᱟᱛᱮ, ᱥᱟᱶᱛᱮ ᱤᱧᱟᱹᱜ ᱯᱟᱨᱥᱚᱱᱟᱞ ᱢᱤᱫᱴᱟᱝ ᱮᱠᱥᱯᱤᱨᱤᱭᱮᱱᱥ ᱢᱮᱱᱟᱜ ᱛᱤᱧᱟᱹ, ᱚᱱᱟ ᱠᱚ ᱛᱮᱦᱮᱧ ᱤᱧ ᱟᱯᱮᱧ ᱥᱮᱭᱟᱨ ᱟᱯᱮᱭᱟ᱾ ᱜᱟᱛᱮ ᱠᱚ, ᱵᱤᱡᱽᱱᱮᱥ ᱮᱦᱚᱵ ᱥᱮ ᱥᱴᱟᱨᱴ ᱞᱟᱦᱟ ᱯᱳᱭᱞᱳ ᱵᱩᱡᱽ ᱦᱩᱭᱩᱜ ᱛᱟᱵᱚᱱᱟ ᱵᱤᱡᱽᱱᱮᱥ ᱨᱮᱱᱟᱜ ᱰᱮᱯᱷᱤᱱᱮᱥᱚᱱ ᱥᱮ ᱵᱤᱡᱽᱱᱮᱥ ᱨᱮᱱᱟᱜ ᱢᱮᱱᱮᱫ ᱫᱚ ᱪᱮᱫ ᱠᱟᱱᱟ᱾ ᱡᱟᱦᱟᱸ ᱞᱮᱠᱟ ᱟᱵᱚ ᱟᱹᱰᱤ ᱦᱚᱲ ᱜᱮ, ᱢᱮᱠᱥᱤᱢᱟᱢ ᱦᱚᱲ ᱜᱮ ᱱᱚᱣᱟ ᱵᱚᱱ ᱵᱟᱲᱟᱭᱟ ᱡᱮ ᱵᱤᱡᱽᱱᱮᱥ ᱨᱮᱱᱟᱜ ᱢᱮᱱᱮᱫ ᱫᱚ ᱦᱩᱭᱩᱜ ᱠᱟᱱᱟ ᱢᱤᱫᱴᱟᱝ ᱡᱟᱭᱜᱟ ᱨᱮ ᱢᱤᱫᱴᱟᱝ ᱫᱚᱠᱟᱱᱤᱧ ᱠᱷᱩᱞᱟᱹᱣ ᱠᱮᱫᱟ ᱟᱨ ᱠᱤᱪᱷᱩ ᱠᱟᱥᱴᱚᱢᱟᱨ ᱠᱚ ᱦᱤᱡᱩᱜᱼᱟ, ᱤᱧ ᱯᱚᱭᱥᱟ ᱠᱚ ᱤᱢᱟᱹᱧᱟ, ᱟᱨ ᱱᱚᱝᱠᱟ ᱠᱟᱛᱮ ᱜᱮ ᱵᱤᱡᱽᱱᱮᱥ ᱫᱚ ᱮᱦᱚᱵ ᱜᱟᱱᱚᱜᱼᱟ ᱥᱮ ᱱᱚᱣᱟ ᱜᱮ ᱵᱤᱡᱽᱱᱮᱥ ᱠᱚ ᱢᱮᱛᱟᱜᱼᱟ᱾ ᱢᱮᱱᱠᱷᱟᱱ ᱤᱧ ᱫᱚ ᱡᱩᱫᱤᱧ ᱞᱟᱹᱭᱟ, ᱱᱚᱣᱟ ᱫᱚ ᱯᱩᱨᱟᱹᱯᱩᱨᱤ ᱵᱷᱩᱞ ᱠᱚᱱᱥᱮᱯᱴ ᱥᱮ ᱱᱚᱣᱟ ᱫᱚ ᱠᱳᱱᱳ ᱵᱤᱡᱽᱱᱮᱥ ᱜᱮ ᱵᱟᱝ ᱠᱟᱱᱟ᱾ ᱢᱟᱨᱟᱝ ᱢᱟᱨᱟᱝ ᱮᱱᱴᱟᱨᱯᱨᱮᱱᱚᱨ ᱥᱟᱶᱛᱮ ᱵᱤᱡᱽᱱᱮᱥ ᱢᱮᱱ ᱠᱚᱣᱟᱜ ᱡᱟᱦᱟᱸ ᱠᱟᱛᱷᱟ ᱞᱮᱠᱟᱛᱮ ᱛᱮᱦᱮᱧ ᱤᱧ ᱡᱟᱦᱟᱸᱧ ᱵᱩᱡᱽ ᱟᱠᱟᱫᱟ ᱡᱮ ᱵᱤᱡᱽᱱᱮᱥ ᱨᱮᱱᱟᱜ ᱢᱮᱱᱮᱫ ᱫᱚ ᱦᱩᱭᱩᱜ ᱠᱟᱱᱟ ᱢᱤᱫᱴᱟᱝ ᱠᱚᱢᱤᱭᱩᱱᱤᱴᱤ ᱥᱮ ᱢᱤᱫᱴᱟᱝ ᱟᱛᱳ ᱨᱮᱱ ᱥᱮ ᱢᱤᱫᱴᱟᱝ ᱱᱟᱜᱟᱨ ᱨᱮᱱ ᱦᱚᱲᱟᱜ ᱯᱨᱚᱵᱞᱮᱢ ᱥᱚᱞᱵᱷ, ᱦᱮᱸ ᱥᱮ, ᱚᱱᱟ ᱟᱛᱳ ᱨᱮᱱ ᱡᱟᱦᱟᱱᱟᱜ ᱠᱤᱪᱷᱩ ᱯᱨᱚᱵᱞᱮᱢ ᱦᱩᱭᱩᱜ ᱠᱟᱱ ᱛᱟᱠᱚᱣᱟ, ᱚᱱᱟ ᱡᱤᱱᱤᱥ ᱵᱟᱝ ᱠᱚ ᱧᱟᱢ ᱮᱫᱟ, ᱚᱱᱟ ᱨᱮᱱᱟᱜ ᱥᱚᱞᱤᱭᱩᱥᱚᱱ ᱜᱮ ᱦᱩᱭᱩᱜ ᱠᱟᱱᱟ ᱵᱤᱡᱽᱱᱮᱥ᱾ ᱯᱨᱚᱵᱞᱮᱢ ᱫᱚ ᱵᱟᱨ ᱞᱮᱠᱟᱱᱟᱜ ᱦᱩᱭ ᱫᱟᱲᱮᱭᱟᱜᱼᱟ᱾ ᱢᱤᱫ ᱫᱚ ᱦᱩᱭᱩᱜ ᱠᱟᱱᱟ ᱥᱟᱨᱵᱷᱤᱥ ᱣᱟᱭᱤᱡ ᱟᱨ ᱢᱤᱫᱴᱟᱝ ᱫᱚ ᱦᱩᱭᱩᱜ ᱠᱟᱱᱟ ᱯᱨᱚᱰᱟᱠᱴ ᱣᱟᱭᱤᱡ᱾ ᱥᱟᱨᱵᱷᱤᱥ ᱫᱚ ᱡᱟᱦᱟᱸ ᱞᱮᱠᱟᱧ ᱞᱟᱹᱭᱫᱟ, ᱚᱱᱟ ᱟᱛᱳ ᱨᱮᱱ ᱦᱚᱲ ᱦᱚᱭᱛᱳ ᱤᱱᱴᱟᱨᱱᱮᱴ ᱵᱟᱝ ᱠᱚ ᱧᱟᱢ ᱮᱫᱟ, ᱚᱱᱠᱟᱱ ᱡᱟᱦᱟᱸ ᱡᱤᱱᱤᱥ ᱡᱟᱦᱟᱸ ᱫᱚ ᱟᱵᱚ ᱡᱚᱴᱮᱫ ᱛᱮ ᱵᱟᱵᱚᱱ ᱧᱟᱢᱟ, ᱤᱱᱴᱟᱨᱱᱮᱴ, ᱠᱮᱵᱚᱞ ᱞᱟᱭᱤᱱ, ᱚᱱᱠᱟᱱ ᱴᱟᱭᱤᱯ ᱵᱤᱡᱽᱱᱮᱥ ᱠᱚᱫᱚ ᱠᱚ ᱢᱮᱛᱟᱜ ᱠᱟᱱᱟ ᱥᱟᱨᱵᱷᱤᱥ᱾ ᱟᱨ ᱯᱨᱚᱰᱟᱠᱴ ᱫᱚ ᱦᱩᱭᱩᱜ ᱠᱟᱱᱟ ᱠᱳᱱᱳ ᱜᱨᱳᱥᱟᱨᱤ ᱨᱮᱱᱟᱜ ᱯᱨᱚᱰᱟᱠᱴ, ᱥᱟᱶᱛᱮ ᱞᱩᱜᱽᱲᱤᱡ ᱠᱚ, ᱥᱟᱶᱛᱮ ᱥᱩ ᱠᱚ, ᱟᱨ ᱯᱟᱱᱟᱦᱤ ᱠᱚ, ᱮᱢᱟᱱ ᱡᱤᱱᱤᱥ ᱠᱚᱫᱚ ᱦᱩᱭᱩᱜ ᱠᱟᱱᱟ ᱯᱨᱚᱰᱟᱠᱴ, ᱡᱟᱦᱟᱸ ᱫᱚ ᱦᱩᱭᱩᱜ ᱠᱟᱱᱟ ᱢᱮᱫ ᱛᱮᱦᱚᱸ ᱵᱚᱱ ᱧᱮᱞ ᱧᱟᱢ ᱮᱫᱟ ᱟᱨ ᱚᱱᱟ ᱫᱚ ᱯᱷᱤᱞ ᱦᱚᱸᱵᱚᱱ ᱯᱷᱤᱞ ᱫᱟᱲᱮᱭᱟᱜ ᱠᱟᱱᱟ ᱟᱨ ᱦᱚᱨᱚᱜ ᱦᱚᱸᱵᱚᱱ ᱦᱚᱨᱚᱜ ᱫᱟᱲᱮᱭᱟᱜ ᱠᱟᱱᱟ ᱥᱮ ᱵᱮᱵᱚᱦᱟᱨ ᱫᱟᱵᱚᱱ, ᱚᱱᱟ ᱠᱚᱫᱚ ᱦᱩᱭᱩᱜ ᱠᱟᱱᱟ ᱯᱨᱚᱰᱟᱠᱴ ᱣᱟᱭᱤᱡ ᱯᱨᱚᱵᱞᱮᱢ᱾ ᱛᱚ ᱟᱢ ᱦᱚᱭᱛᱳ ᱚᱱᱟ ᱟᱛᱳ ᱥᱮ ᱚᱱᱟ ᱱᱟᱜᱟᱨ ᱨᱮᱱᱟᱜ ᱥᱮ ᱚᱱᱟ ᱠᱚᱢᱤᱭᱩᱱᱤᱴᱤ ᱨᱮᱱ ᱦᱚᱲᱟᱜ ᱟᱢ ᱚᱱᱟ ᱯᱨᱚᱵᱞᱮᱢ ᱮᱢ ᱵᱩᱡᱽ ᱠᱮᱫᱟ, ᱤᱱᱟᱹ ᱛᱟᱭᱚᱢ ᱚᱱᱟ ᱤᱫᱤ ᱠᱟᱛᱮ ᱟᱢ ᱯᱮᱱ ᱯᱮᱯᱟᱨ ᱟᱛᱮ ᱵᱷᱟᱜᱮ ᱴᱷᱤᱠ ᱯᱩᱨᱟᱹ ᱯᱞᱮᱱ ᱦᱩᱭᱩᱜ ᱛᱟᱢᱟ, ᱯᱩᱨᱟᱹ ᱨᱳᱰ ᱢᱮᱯ ᱛᱮᱭᱟᱨ ᱦᱩᱭᱩᱜ ᱛᱟᱢᱟ ᱡᱮ ᱪᱤᱠᱟ ᱠᱟᱛᱮ ᱵᱤᱡᱽᱱᱮᱥ ᱤᱧ ᱥᱴᱟᱨᱴᱟ, ᱢᱤᱫᱴᱟᱝ ᱠᱚᱢᱤᱭᱩᱱᱤᱴᱤ ᱨᱮᱱᱟᱜ ᱢᱤᱫᱴᱟᱝ ᱯᱨᱚᱵᱞᱮᱢ ᱮᱢ ᱧᱟᱢ ᱠᱟᱫᱟ, ᱚᱱᱟ ᱯᱨᱚᱵᱞᱮᱢ ᱪᱤᱠᱟ ᱠᱟᱛᱮᱢ ᱥᱚᱞᱵᱷ ᱫᱟ, ᱚᱠᱟ ᱠᱷᱚᱱᱟᱜ ᱪᱮᱫ ᱡᱤᱱᱤᱥᱮᱢ ᱟᱹᱜᱩᱭᱟ, ᱚᱠᱟ ᱠᱷᱚᱱᱟᱜ ᱟᱢ ᱪᱮᱫ ᱮᱢ ᱪᱤᱠᱟᱹᱭᱟ, ᱚᱠᱟᱨᱮ ᱛᱤᱱᱟᱹᱜ ᱦᱚᱲ ᱠᱚ ᱢᱮᱱᱟᱜ ᱠᱚᱣᱟ, ᱛᱤᱱᱟᱹᱜ ᱦᱚᱲ ᱱᱚᱣᱟ ᱡᱤᱱᱤᱥ ᱠᱚ ᱠᱤᱨᱤᱧ ᱫᱟᱲᱮᱭᱟᱜᱼᱟ, ᱛᱤᱱᱟᱹᱜ ᱦᱚᱲ ᱴᱷᱮᱱ ᱯᱩᱭᱥᱟᱹ ᱢᱮᱱᱟᱜᱼᱟ, ᱩᱱᱠᱩ ᱦᱚᱲ ᱱᱚᱣᱟ ᱥᱟᱨᱵᱷᱤᱥ ᱥᱮ ᱯᱨᱚᱰᱟᱠᱴ ᱠᱚ ᱦᱟᱛᱟᱣ ᱫᱟᱲᱮᱭᱟᱜᱼᱟ ᱥᱮ ᱵᱟᱝ, ᱚᱱᱟ ᱠᱚ ᱯᱩᱨᱟᱹᱯᱩᱨᱤ ᱴᱷᱤᱠ ᱴᱷᱟᱠ ᱵᱷᱟᱵᱮ ᱯᱞᱮᱱ ᱦᱩᱭᱩᱜ ᱛᱟᱢᱟ᱾ ᱚᱱᱟ ᱯᱞᱮᱱ ᱛᱟᱭᱚᱢ ᱟᱢ ᱢᱟᱨᱠᱮᱴ ᱨᱤᱥᱟᱨᱪ ᱦᱩᱭᱩᱜ ᱛᱟᱢᱟ ᱡᱮ ᱱᱚᱣᱟ ᱯᱨᱚᱰᱟᱠᱴ ᱠᱚ ᱤᱧ ᱚᱠᱟ ᱠᱷᱚᱱᱟᱜ ᱤᱧ ᱧᱟᱢ ᱫᱟᱲᱮᱭᱟᱜᱼᱟ᱾ ᱜᱟᱛᱮ ᱠᱚ, ᱟᱹᱰᱤ ᱦᱚᱲ ᱜᱮ ᱧᱮᱞ ᱟᱠᱟᱫᱟᱹᱧ ᱡᱮ ᱦᱚᱲᱟᱜ ᱯᱨᱚᱵᱞᱮᱢ ᱥᱮ ᱚᱱᱟ ᱡᱟᱭᱜᱟ ᱨᱮᱱ ᱥᱮ ᱚᱱᱟ ᱴᱚᱴᱷᱟ ᱨᱮᱱ ᱦᱚᱲᱟᱜ ᱯᱨᱚᱵᱞᱮᱢ ᱵᱟᱝ ᱧᱮᱞ ᱠᱟᱛᱮ ᱜᱮ ᱵᱤᱡᱽᱱᱮᱥ ᱠᱚ ᱮᱦᱚᱵᱟ, ᱟᱨ ᱩᱱᱠᱩ ᱦᱚᱲ ᱜᱮ ᱢᱤᱫ ᱵᱟᱨ ᱪᱟᱸᱫᱚ ᱛᱟᱭᱚᱢ ᱜᱮ ᱚᱱᱟ ᱵᱤᱡᱽᱱᱮᱥ ᱯᱩᱨᱟᱹᱯᱩᱨᱤ ᱜᱮ ᱥᱟᱴ ᱰᱟᱣᱩᱱ ᱜᱚᱫᱚᱜ ᱛᱟᱠᱚ᱾ ᱪᱮᱫᱟᱜ ᱥᱮ ᱱᱚᱣᱟ ᱫᱚ ᱢᱟᱱᱮ ᱵᱤᱡᱽᱱᱮᱥ ᱨᱮᱱᱟᱜ ᱡᱟᱦᱟᱸ ᱱᱤᱭᱚᱢ ᱠᱟᱱᱟ, ᱚᱱᱟ ᱵᱟᱝ ᱯᱷᱚᱞᱳ ᱠᱟᱛᱮ ᱜᱮ ᱠᱤᱱᱛᱩ ᱟᱢ ᱚᱱᱟᱢ ᱠᱚᱨᱟᱣ ᱮᱫᱟ᱾ ᱚᱱᱟ ᱡᱟᱭᱜᱟ ᱨᱮ ᱚᱱᱟ ᱦᱚᱲᱟᱜ ᱚᱱᱠᱟ ᱞᱟᱹᱠᱛᱤ ᱜᱮ ᱵᱟᱝ ᱠᱟᱱᱟ᱾ ᱟᱢ ᱡᱩᱫᱤ ᱢᱤᱫᱴᱟᱝ ᱡᱟᱭᱜᱟ ᱨᱮ ᱦᱚᱭᱛᱳ ᱵᱟᱨᱭᱟ ᱜᱨᱳᱥᱟᱨᱤ ᱥᱚᱯ ᱢᱮᱱᱟᱜᱼᱟ, ᱚᱸᱰᱮ ᱪᱟᱞᱟᱣ ᱠᱟᱛᱮ ᱟᱢ ᱡᱩᱫᱤ ᱟᱨ ᱢᱤᱫᱴᱟᱝ ᱜᱨᱳᱥᱟᱨᱤ ᱥᱚᱯ ᱮᱢ ᱠᱷᱩᱞᱟᱹᱣᱟ, ᱩᱱ ᱫᱚ ᱚᱠᱚᱭ ᱴᱷᱮᱱ ᱠᱚ ᱪᱟᱞᱟᱜᱼᱟ? ᱚᱸᱰᱮ ᱨᱮᱱ ᱦᱚᱲ ᱜᱮ ᱠᱚᱢ ᱜᱮᱭᱟ ᱠᱚ, ᱩᱱᱠᱩ ᱵᱟᱨᱭᱟ ᱫᱚᱠᱟᱱ ᱛᱮᱜᱮ ᱯᱩᱨᱟᱹᱯᱩᱨᱤ ᱡᱚᱛᱚ ᱯᱩᱨᱟᱹ ᱠᱚᱱᱴᱨᱳᱞᱚᱜ ᱠᱟᱱᱟ᱾ ᱟᱢ ᱡᱩᱫᱤ ᱟᱨᱦᱚᱸ ᱱᱟᱣᱟ ᱜᱟᱱᱛᱮ ᱢᱤᱫᱴᱟᱝ ᱥᱚᱯ ᱮᱢ ᱠᱷᱩᱞᱟᱹᱣᱟ, ᱩᱱ ᱫᱚ ᱪᱮᱫ ᱦᱩᱭᱩᱜᱼᱟ? ᱟᱢ ᱫᱚ ᱯᱩᱨᱟᱹᱯᱩᱨᱤ ᱞᱚᱥᱚᱜ ᱟᱢ ᱥᱮ, ᱩᱱᱠᱤᱱ ᱫᱚ ᱚᱞᱨᱮᱰᱤ ᱢᱟᱨᱮ ᱠᱟᱱᱟ ᱠᱤᱱ, ᱟᱢ ᱠᱤ ᱩᱱᱠᱤᱱ ᱥᱟᱛᱮᱢ ᱫᱟᱲᱮᱭᱟᱜᱼᱟ? ᱵᱟᱢ ᱫᱟᱲᱮᱭᱟᱜᱼᱟ᱾ ᱟᱨ ᱢᱮᱠᱥᱤᱢᱟᱢ ᱦᱚᱲ ᱜᱮ ᱱᱚᱣᱟ ᱜᱮᱠᱚ ᱵᱷᱩᱞᱟ, ᱡᱟᱦᱟᱸ ᱨᱮ ᱡᱟᱦᱟᱸ ᱡᱤᱱᱤᱥ ᱞᱟᱹᱠᱛᱤ ᱵᱟᱝ ᱠᱟᱱᱟ, ᱚᱸᱰᱮ ᱜᱮ ᱚᱱᱟ ᱡᱤᱱᱤᱥ ᱠᱚ ᱠᱚᱨᱟᱣᱟ᱾ ᱟᱫᱚ ᱠᱚ ᱞᱟᱹᱭᱟ ᱡᱮ ᱵᱤᱡᱽᱱᱮᱥ ᱫᱚ ᱯᱩᱨᱟᱹᱯᱩᱨᱤ ᱨᱤᱥᱠ ᱜᱮᱭᱟ, ᱵᱤᱡᱽᱱᱮᱥ ᱫᱚ ᱞᱚᱥ, ᱪᱮᱫ ᱦᱚᱸ ᱵᱟᱝ ᱦᱩᱭᱩᱜᱼᱟ᱾ ᱵᱟᱝ ᱦᱩᱭ ᱨᱮᱱᱟᱜ ᱠᱟᱨᱚᱱ ᱫᱚ ᱱᱚᱣᱟ ᱠᱟᱱᱟ ᱡᱮ ᱵᱟᱝ ᱯᱞᱮᱱ ᱠᱟᱛᱮ, ᱵᱟᱝ ᱢᱟᱨᱠᱮᱴ ᱨᱤᱥᱟᱨᱪ ᱠᱟᱛᱮ ᱜᱮ ᱩᱱᱠᱩ ᱵᱤᱡᱽᱱᱮᱥ ᱠᱚ ᱥᱴᱟᱨᱴᱟ᱾ ᱢᱟᱨᱠᱮᱴ ᱨᱤᱥᱟᱨᱪ ᱛᱟᱭᱚᱢ ᱜᱮ ᱟᱢᱮᱢ ᱵᱩᱡᱽ ᱫᱟᱲᱮᱭᱟᱜᱼᱟ ᱡᱮ ᱱᱚᱣᱟ ᱵᱤᱡᱽᱱᱮᱥ ᱞᱟᱹᱜᱤᱫ ᱠᱚᱢ ᱥᱮ ᱠᱚᱢ ᱛᱤᱱᱟᱹᱜ ᱠᱟᱹᱣᱰᱤ ᱤᱱᱵᱷᱮᱥᱴᱢᱮᱱᱴ ᱦᱩᱭᱩᱜ ᱛᱤᱧᱟᱹ᱾ ᱤᱱᱟᱹ ᱛᱟᱭᱚᱢ ᱡᱟᱦᱟᱸ ᱨᱮ ᱟᱢ ᱦᱳᱞᱥᱮᱞ ᱛᱮ ᱠᱚᱢ ᱥᱮ ᱠᱚᱢ ᱨᱮᱴ ᱛᱮ ᱡᱟᱦᱟᱸ ᱨᱮ ᱟᱢ ᱯᱨᱚᱰᱟᱠᱴ ᱠᱚ ᱮᱢᱟᱢ ᱠᱟᱱᱟ, ᱩᱱᱤ ᱴᱷᱮᱱ ᱠᱷᱚᱱᱟᱜ ᱜᱮ ᱯᱨᱚᱰᱟᱠᱴ ᱦᱟᱛᱟᱣ ᱠᱟᱛᱮ ᱟᱢ ᱵᱤᱡᱽᱱᱮᱥ ᱥᱴᱟᱨᱴ ᱢᱮ᱾ ᱟᱨ ᱯᱳᱭᱞᱳ ᱫᱚ ᱢᱮᱛᱟ ᱯᱮᱭᱟᱹᱧ ᱥᱟᱱᱟᱢ ᱠᱚᱜᱮ, ᱡᱟᱦᱟᱸᱭ ᱜᱮ ᱱᱟᱣᱟ ᱵᱤᱡᱽᱱᱮᱥ ᱯᱮ ᱥᱴᱟᱨᱴᱟ, ᱯᱳᱭᱞᱳ 2-3 ᱪᱟᱸᱫᱚ ᱫᱚ ᱚᱱᱟ ᱵᱤᱡᱽᱱᱮᱥ ᱟᱯᱮ ᱱᱤᱡᱮ ᱛᱟᱦᱮᱸ ᱠᱟᱛᱮ ᱮᱦᱚᱵ ᱦᱩᱭᱩᱜ ᱛᱟᱯᱮᱭᱟ᱾ ᱪᱮᱫᱟᱜ ᱥᱮ ᱯᱳᱭᱞᱳ ᱫᱚ ᱢᱟᱨᱠᱮᱴ ᱥᱟᱵ ᱦᱩᱭᱩᱜ ᱛᱟᱯᱮᱭᱟ, ᱥᱟᱶᱛᱮ ᱠᱟᱥᱴᱚᱢᱟᱨ ᱚᱠᱟ ᱞᱮᱠᱟᱱᱟ ᱠᱚ ᱚᱱᱟ ᱠᱚ ᱵᱩᱡᱽ ᱦᱩᱭᱩᱜ ᱛᱟᱯᱮᱭᱟ, ᱚᱠᱚᱭ ᱚᱠᱟ ᱞᱮᱠᱟᱱ ᱡᱤᱱᱤᱥ ᱡᱟᱹᱥᱛᱤ ᱫᱚᱨᱠᱟᱨ ᱛᱟᱭ, ᱱᱚᱣᱟ ᱡᱟᱭᱜᱟ ᱨᱮᱱ ᱦᱚᱲᱟᱜ ᱪᱮᱫ ᱯᱨᱚᱵᱞᱮᱢ ᱠᱟᱱ ᱛᱟᱠᱚᱣᱟ, ᱡᱚᱛᱚ ᱠᱷᱚᱱᱟᱜ ᱡᱟᱹᱥᱛᱤ ᱪᱮᱫ ᱡᱤᱱᱤᱥ ᱞᱟᱜᱟᱜ ᱠᱟᱱ ᱛᱟᱠᱚᱣᱟ, ᱩᱱ ᱫᱚ ᱚᱱᱟᱢ ᱵᱩᱡᱽ ᱫᱟᱲᱮᱭᱟᱜᱼᱟ᱾ ᱵᱤᱡᱽᱱᱮᱥ 3-4 ᱪᱟᱸᱫᱚ ᱛᱟᱭᱚᱢ ᱟᱢ ᱦᱤᱥᱟᱹᱵ ᱠᱟᱛᱮ ᱧᱮᱞ ᱦᱩᱭᱩᱜ ᱛᱟᱢᱟ ᱡᱮ ᱯᱨᱚᱯᱷᱤᱴ ᱞᱚᱥ ᱛᱤᱱᱟᱹᱜ ᱛᱤᱸᱜᱩᱱ ᱠᱟᱱ ᱛᱟᱢᱟ᱾ ᱦᱚᱭᱛᱳ ᱯᱨᱚᱯᱷᱤᱴ ᱛᱤᱸᱜᱩᱱ ᱠᱟᱱ ᱛᱟᱢᱟ 15 ᱛᱷᱮᱠᱮ 20 ᱦᱟᱡᱟᱨ ᱴᱟᱠᱟ᱾ ᱠᱤᱪᱷᱩ ᱠᱤᱪᱷᱩ ᱴᱟᱭᱤᱢ ᱫᱚ ᱦᱚᱭᱛᱳ ᱠᱟᱹᱴᱤᱡ ᱡᱟᱹᱥᱛᱤ ᱟᱹᱠᱷᱨᱤᱧᱚᱜ ᱠᱟᱱ ᱛᱟᱢᱟ ᱥᱮ ᱠᱤᱨᱤᱧ ᱟᱹᱠᱷᱨᱤᱧ ᱡᱟᱹᱥᱛᱤ ᱦᱩᱭᱩᱜ ᱠᱟᱱᱟ, ᱩᱱᱫᱚ ᱚᱱᱟ ᱯᱨᱚᱯᱷᱤᱴ ᱨᱮᱱᱟᱜ ᱢᱟᱨᱡᱤᱱ ᱠᱟᱹᱴᱤᱡ ᱡᱟᱹᱥᱛᱤ ᱜᱚᱫᱚᱜ ᱠᱟᱱᱟ, ᱩᱱᱫᱚ ᱦᱩᱭᱩᱜ ᱠᱟᱱᱟ 20 ᱛᱷᱮᱠᱮ 25,000 ᱥᱮ 20 ᱛᱷᱮᱠᱮ 30,000 ᱦᱚᱸ ᱛᱤᱸᱜᱩᱱ ᱠᱟᱱ ᱛᱟᱢᱟ᱾ ᱡᱟᱦᱟᱸ ᱞᱮᱠᱟᱱ ᱵᱤᱡᱽᱱᱮᱥ, ᱚᱱᱟ ᱫᱚ ᱵᱤᱡᱽᱱᱮᱥ ᱪᱮᱛᱟᱱᱮ ᱰᱤᱯᱮᱱᱰ ᱫᱟᱭ᱾ ᱛᱚ ᱩᱱ ᱟᱨᱦᱚᱸ ᱩᱭᱦᱟᱹᱨ ᱦᱩᱭᱩᱜ ᱛᱟᱢᱟ, ᱱᱚᱣᱟ ᱵᱤᱡᱽᱱᱮᱥ ᱟᱢ ᱵᱟᱝ ᱛᱟᱦᱮᱸ ᱠᱟᱛᱮ ᱪᱤᱠᱟᱹᱛᱮ ᱚᱴᱳᱢᱮᱥᱚᱱ ᱠᱚᱨᱟᱣ ᱜᱟᱱᱚᱜᱼᱟ᱾ ᱡᱟᱦᱟᱸᱭ ᱥᱟᱹᱨᱤ ᱥᱟᱹᱨᱤ ᱵᱤᱡᱽᱱᱮᱥ ᱢᱟᱭᱤᱱᱰᱮᱰ ᱦᱚᱲ ᱠᱟᱱᱟ ᱠᱚ ᱥᱮ, ᱩᱱᱠᱩ ᱫᱚ ᱥᱚᱵ ᱥᱚᱢᱚᱭ ᱠᱚ ᱩᱭᱦᱟᱹᱨᱟ ᱡᱮ ᱟᱠᱚ ᱵᱟᱝ ᱛᱟᱦᱮᱸ ᱠᱟᱛᱮ ᱪᱤᱠᱟᱹᱛᱮ ᱱᱚᱣᱟ ᱵᱤᱡᱽᱱᱮᱥ ᱚᱴᱳᱢᱮᱥᱚᱱ ᱜᱟᱱᱚᱜᱼᱟ᱾ ᱟᱨ ᱱᱚᱣᱟ ᱩᱭᱦᱟᱹᱨ ᱞᱮᱠᱷᱟᱱ ᱜᱮ ᱟᱢ ᱛᱚᱠᱷᱚᱱ ᱫᱚ ᱢᱚᱱᱮ ᱦᱮᱡ ᱟᱢᱟ, ᱱᱚᱣᱟ ᱵᱤᱡᱽᱱᱮᱥ ᱞᱟᱹᱜᱤᱫ ᱢᱤᱫᱴᱤᱡ ᱜᱤᱫᱽᱨᱟᱹ ᱦᱟᱭᱟᱨᱮ ᱦᱩᱭᱩᱜ ᱛᱟᱢᱟ᱾ ᱦᱚᱭᱛᱳ ᱩᱱᱤ ᱢᱟᱱᱛᱷᱞᱤ ᱥᱮᱞᱟᱨᱤ 8-10 ᱦᱟᱡᱟᱨ ᱴᱟᱠᱟ ᱮᱢ ᱦᱩᱭᱩᱜ ᱛᱟᱢᱟ, ᱢᱮᱱᱠᱷᱟᱱ ᱟᱢᱮᱢ ᱯᱷᱨᱤᱜ ᱠᱟᱱᱟ, ᱚᱱᱟᱜᱮ ᱡᱚᱛᱚ ᱠᱷᱚᱱ ᱢᱟᱨᱟᱝ ᱠᱟᱛᱷᱟ᱾ ᱟᱨ ᱯᱷᱨᱤ ᱞᱮᱱᱠᱷᱟᱱ ᱜᱮ ᱟᱢ ᱩᱭᱦᱟᱹᱨ ᱨᱮᱱᱟᱜ ᱴᱟᱭᱤᱢᱮᱢ ᱧᱟᱢ ᱮᱫᱟ, ᱱᱟᱱᱟ ᱦᱩᱱᱟᱹᱨ ᱚᱱᱠᱟ ᱨᱤᱥᱟᱨᱪ ᱨᱮᱱᱟᱜ ᱴᱟᱭᱤᱢᱮᱢ ᱧᱟᱢ ᱮᱫᱟ᱾ ᱩᱱᱫᱚ ᱟᱨᱦᱚᱸ ᱱᱚᱣᱟ ᱥᱮᱢ ᱵᱤᱡᱽᱱᱮᱥ ᱜᱮ ᱢᱤᱫᱴᱟᱝ ᱮᱴᱟᱜ ᱡᱟᱭᱜᱟ ᱨᱮ ᱟᱨᱦᱚᱸᱢ ᱮᱦᱚᱵ ᱫᱟᱲᱮᱭᱟᱜᱼᱟ ᱥᱮ ᱥᱴᱟᱨᱴ ᱫᱟᱲᱮᱭᱟᱜᱼᱟᱢ᱾ ᱜᱟᱛᱮ ᱠᱚ, ᱟᱵᱚ ᱡᱚᱠᱷᱚᱱ ᱥᱠᱩᱞ ᱠᱚᱞᱮᱡᱽ ᱨᱮᱵᱚᱱ ᱛᱟᱦᱮᱸ ᱠᱟᱱᱟ, ᱩᱱᱫᱚ ᱟᱵᱚ ᱵᱚᱱ ᱩᱭᱦᱟᱹᱨ ᱛᱟᱦᱮᱸᱫ, ᱤᱧ ᱵᱟᱝ ᱛᱟᱦᱮᱸ ᱠᱟᱛᱮ ᱪᱤᱠᱟᱹᱛᱮ ᱱᱚᱣᱟ ᱠᱟᱹᱢᱤᱧ ᱠᱚᱨᱟᱣ ᱦᱚᱪᱚᱭᱟ᱾ ᱟᱨ ᱱᱚᱣᱟ ᱡᱤᱱᱤᱥ ᱜᱮ ᱟᱵᱚ ᱡᱩᱫᱤ ᱨᱤᱭᱮᱞ ᱞᱟᱭᱤᱯᱷ ᱨᱮᱵᱚᱱ ᱮᱯᱞᱟᱭᱟ, ᱟᱹᱰᱤ ᱜᱮ ᱠᱟᱹᱢᱤ ᱮᱢᱟᱭ᱾ ᱢᱮᱱᱠᱷᱟᱱ ᱨᱤᱭᱮᱞ ᱞᱟᱭᱤᱯᱷ ᱨᱮ ᱚᱠᱚᱭ ᱦᱚᱸ ᱱᱚᱣᱟ ᱡᱤᱱᱤᱥ ᱵᱟᱝᱵᱚᱱ ᱮᱯᱞᱟᱭ ᱜᱮᱭᱟ᱾ ᱥᱠᱩᱞ ᱠᱚᱞᱮᱡᱽ ᱨᱮ ᱡᱟᱦᱟᱸ ᱡᱤᱱᱤᱥ ᱵᱚᱱ ᱮᱯᱞᱟᱭ ᱛᱟᱦᱮᱸᱫ, ᱚᱱᱟ ᱫᱚ ᱦᱩᱭᱩᱜ ᱠᱟᱱᱟ ᱡᱮ ᱤᱧᱟᱹᱜ ᱯᱨᱚᱡᱮᱠᱴ ᱥᱮ ᱤᱧᱟᱹᱜ ᱮᱥᱟᱭᱤᱱᱢᱮᱱᱴ ᱥᱮ ᱤᱧᱟᱹᱜ ᱯᱨᱮᱠᱴᱤᱠᱮᱞ ᱮᱴᱟᱜ ᱦᱚᱲ ᱫᱟᱨᱟᱭ ᱛᱤᱧ ᱠᱚᱨᱟᱣ ᱦᱚᱪᱚ ᱠᱚᱣᱟ᱾ ᱱᱚᱣᱟ ᱡᱤᱱᱤᱥ ᱜᱮ ᱡᱩᱫᱤ ᱟᱵᱚ ᱡᱚᱠᱷᱚᱱ ᱨᱤᱭᱮᱞ ᱞᱟᱭᱤᱯᱷ ᱨᱮ ᱦᱤᱡᱩᱜ ᱛᱟᱵᱚᱱᱟ ᱥᱮ ᱨᱤᱭᱮᱞ ᱨᱮ ᱡᱟᱦᱟᱱᱟᱜ ᱠᱚᱨᱟᱣ ᱨᱮᱱᱟᱜ ᱵᱚᱱ ᱪᱮᱥᱴᱟᱭᱟ, ᱩᱱᱫᱚ ᱠᱤᱱᱛᱩ ᱟᱵᱚ ᱵᱟᱝ ᱛᱟᱦᱮᱸ ᱠᱟᱛᱮ ᱚᱱᱟ ᱡᱤᱱᱤᱥ ᱵᱟᱝ ᱠᱚᱨᱟᱣ ᱨᱮᱱᱟᱜ ᱫᱚ ᱵᱟᱝᱵᱚᱱ ᱪᱮᱥᱴᱟᱭᱟ᱾ ᱟᱵᱚ ᱱᱤᱡᱮ ᱛᱮᱜᱮ ᱡᱚᱛᱚ ᱠᱤᱪᱷᱩ ᱮᱠᱟᱭ 100 ᱨᱮᱱᱟᱜ ᱪᱮᱥᱴᱟᱭᱟᱵᱚᱱ᱾ ᱥᱟᱱᱟᱢ ᱠᱟᱹᱢᱤ ᱨᱮᱜᱮ ᱡᱩᱫᱤ ᱟᱢᱮᱢ ᱮᱱᱜᱮᱡᱚᱜᱼᱟ, ᱩᱱᱫᱚ ᱟᱢᱟᱜ ᱩᱭᱦᱟᱹᱨ ᱵᱷᱟᱵᱽᱱᱟ, ᱪᱤᱱᱛᱟᱹ ᱵᱷᱟᱵᱽᱱᱟ ᱚᱱᱟ ᱢᱤᱫᱴᱟᱝ ᱡᱟᱭᱜᱟ ᱨᱮᱜᱮ ᱥᱴᱟᱠ ᱜᱚᱫᱚᱜ ᱛᱟᱢᱟ᱾ ᱩᱱᱫᱚ ᱚᱱᱟ ᱵᱟᱭᱨᱮ ᱟᱢ ᱫᱚ ᱠᱤᱱᱛᱩ ᱵᱟᱢ ᱪᱟᱞᱟᱣ ᱫᱟᱲᱮᱭᱟᱜᱼᱟ ᱥᱮ ᱵᱟᱢ ᱩᱭᱦᱟᱹᱨ ᱵᱷᱟᱵᱽᱱᱟ ᱫᱟᱲᱮᱭᱟᱜᱼᱟ᱾ ᱛᱟᱦᱚᱞᱮ ᱢᱤᱫᱴᱟᱝ ᱵᱤᱡᱽᱱᱮᱥ ᱢᱟᱭᱤᱱᱰᱮᱰ ᱦᱚᱲᱟᱜ ᱩᱭᱦᱟᱹᱨ ᱵᱷᱟᱵᱽᱱᱟ ᱫᱚ ᱦᱩᱭᱩᱜ ᱠᱟᱱᱟ, ᱟᱡ ᱵᱟᱝ ᱛᱟᱦᱮᱸ ᱠᱟᱛᱮ ᱥᱮ ᱩᱱᱤ ᱵᱟᱝ ᱯᱨᱮᱡᱮᱱᱴ ᱠᱟᱛᱮ ᱚᱱᱟ ᱡᱟᱭᱜᱟ ᱨᱮ ᱪᱤᱠᱟᱹᱛᱮ ᱚᱱᱟ ᱵᱤᱡᱽᱱᱮᱥ ᱚᱴᱳᱢᱮᱥᱚᱱ ᱜᱟᱱᱚᱜᱼᱟ ᱥᱮ ᱴᱷᱤᱠ ᱴᱷᱟᱠ ᱵᱷᱟᱵᱮ ᱨᱟᱱ ᱜᱟᱱᱚᱜᱼᱟ᱾ ᱱᱚᱝᱠᱟ ᱡᱚᱠᱷᱚᱱᱮᱢ ᱧᱮᱞ ᱮᱫᱟ ᱡᱮ ᱟᱢᱟᱜ ᱟᱱᱰᱟᱨ ᱨᱮ 10ᱴᱤ ᱵᱤᱡᱽᱱᱮᱥ ᱦᱩᱭ ᱠᱟᱱᱟ, ᱩᱱᱫᱚ ᱡᱚᱛᱚ ᱵᱤᱡᱽᱱᱮᱥ ᱠᱷᱚᱱᱟᱜ ᱦᱚᱸ ᱡᱩᱫᱤ ᱡᱚᱛᱚ ᱠᱤᱪᱷᱩ ᱮᱢ ᱠᱟᱛᱮ ᱟᱢᱨᱮᱱ ᱡᱟᱦᱟᱸ ᱛᱤᱱᱟᱹᱜ ᱚᱱᱠᱟᱱ ᱡᱟᱦᱟᱸᱭᱮᱢ ᱫᱚᱦᱚ ᱟᱠᱟᱫ ᱠᱚᱣᱟ, ᱡᱟᱦᱟᱸᱭ ᱜᱤᱫᱽᱨᱟᱹ ᱠᱚ ᱟᱢᱟᱜ ᱫᱚᱠᱟᱱ ᱠᱚ ᱪᱟᱞᱟᱣ ᱛᱟᱢᱟ, ᱩᱱᱠᱩ ᱜᱤᱫᱽᱨᱟᱹ ᱦᱚᱭᱛᱳ ᱥᱮᱞᱟᱨᱤᱢ ᱮᱢᱟ ᱠᱚ ᱠᱟᱱᱟ 10,000 ᱴᱟᱠᱟ, ᱡᱟᱦᱟᱸ ᱜᱮᱢ ᱮᱢᱟ ᱠᱚ ᱠᱟᱱᱟ, ᱚᱱᱟ ᱠᱚ ᱡᱚᱛᱚ ᱠᱤᱪᱷᱩ ᱵᱟᱫ ᱠᱟᱛᱮ ᱡᱚᱠᱷᱚᱱ ᱯᱨᱚᱛᱛᱮᱠᱴᱤ ᱵᱤᱡᱽᱱᱮᱥ ᱠᱷᱚᱱ ᱟᱢ 10,000 ᱴᱟᱠᱟ ᱠᱟᱛᱮ ᱦᱚᱸ ᱡᱩᱫᱤ ᱯᱨᱚᱯᱷᱤᱴ ᱛᱟᱦᱮᱱ ᱛᱟᱢᱟ, 10ᱴᱤ ᱵᱤᱡᱽᱱᱮᱥ ᱥᱟᱶᱛᱮ ᱢᱟᱱᱛᱷᱞᱤ 10,000 ᱠᱟᱛᱮ ᱯᱨᱚᱯᱷᱤᱴ ᱦᱩᱭᱩᱜ ᱠᱟᱱ ᱛᱟᱢᱟ, 10 ᱤᱱᱴᱩ 10, ᱛᱟᱦᱚᱞᱮ ᱛᱤᱱᱟᱹᱜ ᱦᱩᱭᱩᱜ ᱠᱟᱱᱟ? 1 ᱞᱟᱠᱷ ᱴᱟᱠᱟ᱾ ᱡᱟᱦᱟᱸᱭ ᱟᱨᱦᱚᱸ ᱥᱟᱹᱨᱤ ᱥᱟᱹᱨᱤ ᱵᱤᱡᱽᱱᱮᱥ ᱢᱟᱭᱤᱱᱰᱮᱰ ᱦᱚᱲ ᱠᱟᱱᱟ ᱠᱚ, ᱩᱱᱠᱩ ᱫᱚ ᱱᱚᱣᱟ 1 ᱞᱟᱠᱷ ᱴᱟᱠᱟ ᱧᱮᱞ ᱠᱟᱛᱮ ᱥᱮ ᱢᱟᱱᱛᱷᱞᱤ 1 ᱞᱟᱠᱷ ᱴᱟᱠᱟ ᱤᱱᱠᱟᱢ ᱧᱮᱞ ᱠᱟᱛᱮ ᱫᱚ ᱟᱭᱯᱷᱳᱱ ᱠᱤᱨᱤᱧ ᱟᱨ ᱯᱩᱱ ᱪᱟᱠᱟ ᱜᱟᱹᱰᱤ ᱠᱤᱨᱤᱧ ᱫᱚ ᱵᱟᱠᱚ ᱪᱟᱜᱼᱟ᱾ ᱩᱱᱠᱩ ᱫᱚ ᱟᱨᱚ ᱠᱚ ᱪᱮᱥᱴᱟᱭᱟ ᱡᱮ ᱱᱚᱣᱟ ᱯᱚᱭᱥᱟ ᱟᱨᱚ ᱪᱤᱠᱟᱹᱛᱤᱧ ᱢᱟᱞᱴᱤᱯᱞᱟᱭᱟ, ᱡᱮ ᱢᱤᱫ ᱵᱟᱨ ᱥᱮᱨᱢᱟ ᱵᱷᱤᱛᱤᱨ ᱛᱮ ᱱᱚᱣᱟ 1 ᱞᱟᱠᱷ ᱴᱟᱠᱟ ᱜᱮ ᱪᱤᱠᱟᱹᱛᱮ ᱢᱟᱱᱛᱷᱞᱤ 5 ᱛᱷᱮᱠᱮ 10 ᱞᱟᱠᱷ ᱴᱟᱠᱟ ᱤᱱᱠᱟᱢ ᱤᱧ ᱟᱹᱜᱩ ᱫᱟᱲᱮᱭᱟᱜᱼᱟ᱾ ᱢᱟ ᱮᱱᱠᱷᱟᱱ ᱟᱵᱚᱨᱮᱱ ᱵᱚᱭᱦᱟ ᱠᱚ, ᱡᱟᱦᱟᱸᱭ ᱠᱚ ᱵᱤᱡᱽᱱᱮᱥ ᱢᱟᱭᱤᱱᱰᱮᱰ ᱦᱚᱲ ᱠᱟᱱᱟ ᱯᱮ, ᱡᱟᱦᱟᱸᱭ ᱜᱮ ᱵᱤᱡᱽᱱᱮᱥ ᱮᱦᱚᱵ ᱨᱮᱱᱟᱜ ᱯᱮ ᱩᱭᱦᱟᱹᱨ ᱵᱷᱟᱵᱽᱱᱟᱭᱮᱫᱟ ᱱᱚᱣᱟ 2024 ᱥᱟᱞ ᱨᱮ, ᱚᱱᱟ ᱡᱟᱦᱟᱸᱧ ᱢᱮᱛᱟᱫ ᱯᱮᱭᱟ ᱡᱮ ᱟᱯᱮ ᱥᱩᱨ ᱥᱩᱯᱩᱨ ᱥᱮ ᱡᱟᱦᱟᱸᱭ ᱯᱮ ᱧᱮᱞ ᱧᱟᱢᱮᱫ ᱠᱚᱣᱟ, ᱟᱢ ᱡᱟᱦᱟᱸ ᱨᱮ ᱢᱮᱱᱟᱜ ᱢᱮᱭᱟ ᱚᱸᱰᱮ ᱨᱮᱱ ᱦᱚᱲᱟᱜ ᱯᱨᱚᱵᱞᱮᱢ ᱪᱮᱫ ᱠᱟᱱᱟ, ᱚᱱᱟ ᱯᱷᱤᱜᱟᱨ ᱟᱣᱩᱴ ᱨᱮᱱᱟᱜ ᱴᱨᱟᱭ ᱛᱟᱵᱚᱱ ᱯᱮ᱾ ᱚᱱᱟ ᱯᱷᱤᱜᱟᱨ ᱟᱣᱩᱴ ᱠᱟᱛᱮ ᱚᱱᱟ ᱯᱨᱚᱵᱞᱮᱢ ᱨᱮᱱᱟᱜ ᱥᱚᱞᱩᱥᱚᱱ ᱯᱮ ᱮᱢ ᱞᱮᱠᱷᱟᱱ ᱜᱮ ᱚᱱᱟ ᱫᱚ ᱵᱤᱡᱽᱱᱮᱥ ᱦᱩᱭ ᱜᱚᱫᱚᱜ ᱛᱟᱯᱮᱭᱟ᱾ ᱢᱟ ᱮᱱᱠᱷᱟᱱ ᱵᱷᱤᱰᱤᱭᱳ ᱯᱮ ᱠᱩᱥᱤ ᱠᱟᱜ ᱠᱷᱟᱱ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱛᱟᱵᱚᱱᱟ᱾ ᱢᱟ ᱮᱱᱠᱷᱟᱱ ᱥᱟᱱᱟᱢ ᱠᱚᱜᱮ ᱱᱟᱯᱟᱭ ᱛᱟᱦᱮᱱ ᱛᱟᱵᱚᱱ ᱯᱮ, ᱥᱟᱱᱟᱢ ᱠᱚᱜᱮ ᱡᱚᱦᱟᱨ᱾